ᱡᱚᱦᱟᱨ ᱜᱮ ᱜᱟᱛᱮ ᱠᱚ᱾ ᱜᱟᱛᱮ ᱠᱚ, ᱢᱮᱴᱨᱳ ᱜᱟᱹᱰᱤ ᱫᱚ ᱪᱮᱫ ᱠᱟᱱᱟ? ᱢᱮᱴᱨᱳ ᱜᱟᱹᱰᱤ ᱫᱚ ᱦᱩᱭᱩᱜ ᱠᱟᱱᱟ ᱢᱤᱫ ᱞᱮᱠᱟᱱ ᱠᱟᱨᱤᱱ ᱛᱮ ᱪᱟᱞᱟᱜ, ᱥᱚᱦᱚᱨ ᱨᱮᱱ ᱦᱚᱲ ᱫᱮᱡ ᱞᱟᱹᱜᱤᱫ ᱱᱚᱣᱟ ᱫᱚ ᱜᱟᱹᱰᱤ ᱠᱟᱱᱟ᱾ ᱧᱮᱞᱟ ᱵᱷᱟᱨᱚᱛ ᱨᱮᱱᱟᱜ ᱚᱠᱟ ᱠᱚ ᱥᱚᱦᱚᱨ ᱨᱮ ᱱᱚᱣᱟ ᱢᱮᱴᱨᱳ ᱜᱟᱹᱰᱤ ᱢᱮᱱᱟᱜᱼᱟ᱾ ᱛᱚ ᱪᱚᱞᱚ ᱵᱚᱱ ᱮᱦᱚᱵ ᱠᱟᱜ ᱞᱟᱹᱜᱤᱫ ᱛᱮᱦᱮᱧᱟᱜ ᱱᱚᱣᱟ ᱵᱷᱤᱰᱤᱭᱳ᱾ ᱱᱟᱢᱵᱟᱨ 1, ᱠᱳᱞᱠᱟᱛᱟ ᱢᱮᱴᱨᱳ᱾ ᱵᱷᱟᱨᱚᱛ ᱨᱮᱱᱟᱜ ᱯᱨᱚᱛᱷᱚᱢ ᱢᱮᱴᱨᱳ ᱫᱚ ᱦᱩᱭᱩᱜ ᱠᱟᱱᱟ ᱠᱳᱞᱠᱟᱛᱟ ᱢᱮᱴᱨᱳ᱾ ᱱᱚᱣᱟ ᱫᱚ ᱮᱛᱚᱦᱚᱵ ᱠᱟᱱᱟ 24 ᱚᱠᱴᱳᱵᱚᱨ 1984 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱮᱱᱟᱜᱼᱟ 58ᱴᱤ᱾ ᱱᱚᱣᱟ ᱫᱚ ᱢᱮᱱᱟᱜᱼᱟ ᱯᱚᱥᱪᱤᱢ ᱵᱟᱝᱞᱟ ᱯᱚᱱᱚᱛ ᱨᱮ᱾ ᱱᱟᱢᱵᱟᱨ 2, ᱫᱤᱞᱞᱤ ᱢᱮᱴᱨᱳ᱾ ᱫᱤᱞᱞᱤ ᱢᱮᱴᱨᱳ ᱫᱚ ᱮᱛᱚᱦᱚᱵ ᱠᱟᱱᱟ 24 ᱰᱤᱥᱮᱢᱵᱚᱨ 2002 ᱥᱟᱞ ᱨᱮ᱾ ᱢᱳᱴ ᱢᱮᱴᱨᱳ ᱥᱴᱮᱥᱚᱱ 289ᱴᱤ᱾ ᱱᱚᱣᱟ ᱫᱚ ᱢᱮᱱᱟᱜᱼᱟ ᱱᱤᱭᱩ ᱫᱤᱞᱞᱤ ᱨᱟᱡᱽᱫᱷᱟᱱᱤ ᱨᱮ᱾ ᱱᱟᱢᱵᱟᱨ 3, ᱢᱩᱢᱵᱟᱭ ᱢᱮᱴᱨᱳ᱾ ᱢᱩᱢᱵᱟᱭ ᱢᱮᱴᱨᱳ ᱫᱚ ᱮᱛᱚᱦᱚᱵ ᱠᱟᱱᱟ 8 ᱡᱩᱱ 2014 ᱥᱟᱞ ᱨᱮ᱾ ᱢᱳᱴ ᱢᱮᱴᱨᱳ ᱥᱴᱮᱥᱚᱱ 43ᱴᱤ᱾ ᱱᱚᱣᱟ ᱫᱚ ᱢᱮᱱᱟᱜᱼᱟ ᱢᱚᱦᱟᱨᱟᱥᱴᱨᱚ ᱯᱚᱱᱚᱛ ᱨᱮ᱾ ᱱᱟᱢᱵᱟᱨ 4, ᱪᱮᱱᱱᱟᱭ ᱢᱮᱴᱨᱳ᱾ ᱪᱮᱱᱱᱟᱭ ᱢᱮᱴᱨᱳ ᱫᱚ ᱮᱛᱚᱦᱚᱵ ᱠᱟᱱᱟ 29 ᱡᱩᱱ 2015 ᱥᱟᱞ ᱨᱮ᱾ ᱢᱳᱴ ᱢᱮᱴᱨᱳ ᱥᱴᱮᱥᱚᱱ 40ᱴᱤ᱾ ᱱᱚᱣᱟ ᱫᱚ ᱢᱮᱱᱟᱜᱼᱟ ᱛᱟᱢᱤᱞᱱᱟᱲᱩ ᱯᱚᱱᱚᱛ ᱨᱮ᱾ ᱱᱟᱢᱵᱟᱨ 5, ᱵᱮᱝᱜᱟᱞᱩᱨᱩ ᱢᱮᱴᱨᱳ᱾ ᱵᱮᱝᱜᱟᱞᱩᱨᱩ ᱢᱮᱴᱨᱳ ᱫᱚ ᱮᱛᱚᱦᱚᱵ ᱠᱟᱱᱟ 20 ᱚᱠᱴᱳᱵᱚᱨ 2011 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱩᱭᱩᱜ ᱠᱟᱱᱟ 66ᱴᱤ᱾ ᱱᱚᱣᱟ ᱫᱚ ᱢᱮᱱᱟᱜᱼᱟ ᱠᱚᱨᱱᱟᱴᱚᱠ ᱯᱚᱱᱚᱛ ᱨᱮ᱾ ᱱᱟᱢᱵᱟᱨ 6, ᱦᱟᱭᱫᱨᱟᱵᱟᱫᱽ ᱢᱮᱴᱨᱳ᱾ ᱦᱟᱭᱫᱨᱟᱵᱟᱫᱽ ᱢᱮᱴᱨᱳ ᱫᱚ ᱮᱛᱚᱦᱚᱵ ᱠᱟᱱᱟ 29 ᱱᱚᱵᱷᱮᱢᱵᱚᱨ 2017 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱢᱮᱱᱟᱜᱼᱟ 57ᱴᱤ᱾ ᱱᱚᱣᱟ ᱫᱚ ᱢᱮᱱᱟᱜᱼᱟ ᱛᱮᱞᱮᱝᱜᱟᱱᱟ ᱯᱚᱱᱚᱛ ᱨᱮ᱾ ᱱᱟᱢᱵᱟᱨ 7, ᱡᱚᱭᱯᱩᱨ ᱢᱮᱴᱨᱳ᱾ ᱡᱚᱭᱯᱩᱨ ᱢᱮᱴᱨᱳ ᱫᱚ ᱮᱛᱚᱦᱚᱵ ᱠᱟᱱᱟ 3 ᱡᱩᱱ 2015 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱩᱭᱩᱜ ᱠᱟᱱᱟ 11ᱴᱤ᱾ ᱱᱚᱣᱟ ᱢᱮᱴᱨᱳ ᱫᱚ ᱢᱮᱱᱟᱜᱼᱟ ᱨᱟᱡᱚᱥᱛᱷᱟᱱ ᱯᱚᱱᱚᱛ ᱨᱮ᱾ ᱱᱟᱢᱵᱟᱨ 8, ᱜᱩᱨᱩᱜᱨᱟᱢ ᱢᱮᱴᱨᱳ᱾ ᱜᱩᱨᱩᱜᱨᱟᱢ ᱢᱮᱴᱨᱳ ᱫᱚ ᱮᱛᱚᱦᱚᱵ ᱠᱟᱱᱟ 14 ᱱᱚᱵᱷᱮᱢᱵᱚᱨ 2013 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱩᱭᱩᱜ ᱠᱟᱱᱟ 11ᱴᱤ᱾ ᱱᱚᱣᱟ ᱢᱮᱴᱨᱳ ᱫᱚ ᱢᱮᱱᱟᱜᱼᱟ ᱦᱚᱨᱤᱭᱟᱱᱟ ᱯᱚᱱᱚᱛ ᱨᱮ᱾ ᱱᱟᱢᱵᱟᱨ 9, ᱟᱦᱚᱢᱮᱫᱟᱵᱟᱫᱽ ᱢᱮᱴᱨᱳ᱾ ᱟᱦᱚᱢᱮᱫᱟᱵᱟᱫᱽ ᱢᱮᱴᱨᱳ ᱫᱚ ᱮᱛᱚᱦᱚᱵ ᱠᱟᱱᱟ 4 ᱢᱟᱨᱪ 2019 ᱥᱟᱞ ᱨᱮ᱾ ᱱᱚᱸᱰᱮ ᱫᱚ ᱢᱳᱴ ᱢᱮᱴᱨᱳ ᱥᱴᱮᱥᱚᱱ ᱫᱚ ᱦᱮᱱᱟᱜᱼᱟ 31ᱴᱤ᱾ ᱱᱚᱣᱟ ᱫᱚ ᱢᱮᱱᱟᱜᱼᱟ ᱜᱩᱡᱽᱨᱟᱴ ᱯᱚᱱᱚᱛ ᱨᱮ᱾ ᱱᱟᱢᱵᱟᱨ 10, ᱞᱚᱠᱷᱱᱚᱣ ᱢᱮᱴᱨᱳ᱾ ᱞᱚᱠᱷᱱᱚᱣ ᱢᱮᱴᱨᱳ ᱫᱚ ᱮᱛᱚᱦᱚᱵ ᱠᱟᱱᱟ 5 ᱥᱮᱯᱴᱮᱢᱵᱚᱨ 2017 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱮᱱᱟᱜᱼᱟ 21ᱴᱤ᱾ ᱱᱚᱣᱟ ᱫᱚ ᱢᱮᱱᱟᱜᱼᱟ ᱩᱛᱛᱚᱨ ᱯᱨᱚᱫᱮᱥ ᱯᱚᱱᱚᱛ ᱨᱮ᱾ ᱱᱟᱢᱵᱟᱨ 11, ᱠᱳᱪᱤ ᱢᱮᱴᱨᱳ᱾ ᱠᱳᱪᱤ ᱢᱮᱴᱨᱳ ᱫᱚ ᱮᱛᱚᱦᱚᱵ ᱠᱟᱱᱟ 17 ᱡᱩᱞᱟᱭ 2017 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱩᱭᱩᱜ ᱠᱟᱱᱟ 24ᱴᱤ᱾ ᱱᱚᱣᱟ ᱫᱚ ᱢᱮᱱᱟᱜᱼᱟ ᱠᱮᱨᱟᱞᱟ ᱯᱚᱱᱚᱛ ᱨᱮ᱾ ᱱᱟᱢᱵᱟᱨ 12, ᱱᱟᱜᱽᱯᱩᱨ ᱢᱮᱴᱨᱳ᱾ ᱱᱟᱜᱽᱯᱩᱨ ᱢᱮᱴᱨᱳ ᱫᱚ ᱮᱛᱚᱦᱚᱵ ᱠᱟᱱᱟ 2019 ᱥᱟᱞ ᱨᱮᱱᱟᱜ 8 ᱢᱟᱨᱪ ᱦᱤᱞᱳᱜ᱾ ᱱᱚᱸᱰᱮ ᱫᱚ ᱢᱳᱴ ᱢᱮᱴᱨᱳ ᱥᱴᱮᱥᱚᱱ ᱫᱚ ᱦᱩᱭᱩᱜ ᱠᱟᱱᱟ 35ᱴᱤ᱾ ᱱᱚᱣᱟ ᱫᱚ ᱢᱮᱱᱟᱜᱼᱟ ᱢᱚᱦᱟᱨᱟᱥᱴᱨᱚ ᱯᱚᱱᱚᱛ ᱨᱮ᱾ ᱱᱟᱢᱵᱟᱨ 13, ᱱᱚᱭᱰᱟ ᱢᱮᱴᱨᱳ᱾ ᱱᱚᱭᱰᱟ ᱢᱮᱴᱨᱳ ᱫᱚ ᱮᱦᱚᱵ ᱠᱟᱱᱟ 25 ᱡᱟᱱᱩᱣᱟᱨᱤ 2019 ᱥᱟᱞ ᱨᱮ᱾ ᱱᱚᱸᱰᱮ ᱫᱚ ᱢᱳᱴ ᱢᱮᱴᱨᱳ ᱥᱴᱮᱥᱚᱱ ᱢᱮᱱᱟᱜᱼᱟ 21ᱴᱤ᱾ ᱱᱚᱣᱟ ᱫᱚ ᱢᱮᱱᱟᱜᱼᱟ ᱩᱛᱛᱚᱨ ᱯᱨᱚᱫᱮᱥ ᱯᱚᱱᱚᱛ ᱨᱮ᱾ ᱱᱟᱢᱵᱟᱨ 14, ᱯᱩᱱᱮ ᱢᱮᱴᱨᱳ᱾ ᱯᱩᱱᱮ ᱢᱮᱴᱨᱳ ᱫᱚ ᱮᱛᱚᱦᱚᱵ ᱠᱟᱱᱟ 6 ᱢᱟᱨᱪ 2022 ᱥᱟᱞ ᱨᱮ᱾ ᱢᱳᱴ ᱢᱮᱴᱨᱳ ᱥᱴᱮᱥᱚᱱ ᱫᱚ ᱦᱩᱭᱩᱜ ᱠᱟᱱᱟ 10ᱴᱤ᱾ ᱱᱚᱣᱟ ᱫᱚ ᱢᱮᱱᱟᱜᱼᱟ ᱢᱚᱦᱟᱨᱟᱥᱴᱨᱚ ᱯᱚᱱᱚᱛ ᱨᱮ᱾ ᱱᱟᱢᱵᱟᱨ 15, ᱠᱟᱱᱯᱩᱨ ᱢᱮᱴᱨᱳ᱾ ᱠᱟᱱᱯᱩᱨ ᱢᱮᱴᱨᱳ ᱫᱚ ᱮᱛᱚᱦᱚᱵ ᱠᱟᱱᱟ 28 ᱰᱤᱥᱮᱢᱵᱚᱨ 2021 ᱥᱟᱞ ᱨᱮ᱾ ᱢᱳᱴ ᱥᱴᱮᱥᱚᱱ ᱫᱚ ᱦᱩᱭᱩᱜ ᱠᱟᱱᱟ ᱱᱚᱴᱤ᱾ ᱱᱚᱣᱟ ᱫᱚ ᱢᱮᱱᱟᱜᱼᱟ ᱩᱛᱛᱚᱨ ᱯᱨᱚᱫᱮᱥ ᱯᱚᱱᱚᱛ ᱨᱮ᱾ ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ ᱱᱚᱣᱟ?